ᱦᱟᱴᱰᱤ ᱟᱛᱳ ᱨᱮ ᱦᱮᱡ ᱦᱩᱭ ᱟᱠᱟᱱᱟ, ᱜᱩᱨᱩ ᱜᱚᱢᱠᱮ ᱠᱚᱣᱟᱜ ᱱᱚᱣᱟ ᱵᱟᱠᱷᱳᱞ ᱨᱮ, ᱢᱩᱨᱢᱩ ᱵᱟᱠᱷᱳᱞ᱾ ᱜᱚᱢᱠᱮ ᱡᱚᱦᱟᱨ ᱜᱮ, ᱧᱩᱛᱩᱢ ᱫᱚ ᱪᱮᱫ ᱠᱟᱱᱟ? ᱥᱚᱞᱟᱵᱟᱢ ᱢᱩᱨᱢᱩ᱾ ᱟᱪᱪᱷᱟ, ᱟᱯᱮ ᱫᱚ ᱢᱩᱨᱢᱩ ᱯᱟᱹᱨᱤᱥ ᱦᱚᱲ, ᱱᱚᱰᱮ ᱜᱩᱨᱩ ᱜᱚᱢᱠᱮ ᱫᱚ ᱛᱟᱦᱞᱮ ᱚᱠᱟ, ᱢᱟᱱᱮ ᱪᱤᱞᱤ ᱯᱮ ᱟᱯᱮ ᱫᱚ? ᱢᱟᱨᱟᱝ ᱵᱟᱵᱟ᱾ ᱢᱟᱨᱟᱝ ᱵᱟᱵᱟ ᱠᱟᱱᱟᱭ᱾ ᱜᱩᱨᱩ ᱜᱚᱢᱠᱮ ᱨᱮᱱ ᱛᱟᱦᱞᱮ ᱛᱤᱱᱟᱹᱜ ᱜᱟᱱ ᱦᱚᱯᱚᱱ ᱢᱮᱱᱟᱜ ᱛᱟᱦᱮᱸ? ᱜᱩᱨᱩ ᱜᱚᱢᱠᱮ ᱨᱮᱱ ᱫᱚ ᱯᱩᱱᱭᱟᱹ ᱟᱠᱚ ᱦᱚᱯᱚᱱ᱾ ᱟᱪᱪᱷᱟ᱾ ᱥᱤᱵᱟᱞᱟᱞ, ᱵᱳᱭᱫᱚᱱᱟᱛᱷ ᱢᱩᱨᱢᱩ, ᱚᱸᱰᱮ ᱠᱷᱚᱱ ᱪᱮᱫ ᱫᱚᱥᱨᱚᱛᱷ ᱢᱩᱨᱢᱩ, ᱥᱩᱨᱡᱤᱛ ᱢᱩᱨᱢᱩ᱾ ᱛᱟᱦᱞᱮ ᱟᱨ ᱢᱤᱥᱨᱟ ᱫᱚ ᱛᱟᱠᱚ ᱢᱤᱫᱴᱟᱝ ᱮ ᱛᱟᱦᱮᱸ ᱠᱟᱱᱟ, ᱩᱱᱤ ᱫᱚ ᱵᱟᱦᱟ ᱢᱩᱨᱢᱩ ᱠᱚ ᱢᱮᱱᱟ᱾ ᱟᱪᱪᱷᱟ, ᱟᱯᱮ ᱫᱚ ᱛᱟᱦᱞᱮ ᱚᱠᱟᱴᱟᱜ ᱨᱮᱱ ᱠᱟᱱᱟ ᱯᱮ? ᱜᱩᱨᱩ ᱜᱚᱢᱠᱮ ᱫᱚ ᱞᱟᱹᱭ ᱞᱮᱠᱷᱟᱱ ᱩᱱᱤ ᱫᱚ ᱪᱮᱫ ᱞᱮᱠᱟ? ᱟᱞᱮ ᱫᱚ ᱦᱟᱱᱟ, ᱟᱞᱮᱭᱟᱜ ᱜᱟᱹᱫᱤ ᱫᱚ ᱦᱩᱭᱩᱜ ᱠᱟᱱᱟ ᱱᱟᱨᱟᱭᱚᱱ ᱵᱮᱲᱟ ᱨᱮ, ᱵᱤᱨᱤᱧ ᱠᱟᱱᱫᱟ ᱥᱩᱨ ᱠᱷᱚᱱ ᱟᱞᱮ ᱨᱚᱞᱟᱠ ᱦᱮᱡ ᱞᱮᱱᱟ᱾ ᱨᱚᱞᱟᱠ ᱠᱷᱚᱱ ᱯᱷᱮᱨ ᱱᱚᱣᱟ ᱰᱟᱦᱟᱨᱰᱤ ᱰᱟᱸᱰᱵᱩᱥ ᱟᱹᱛᱩ ᱨᱮᱞᱮ ᱛᱟᱹᱯᱩᱜ ᱟᱠᱟᱱᱟ, ᱱᱚᱰᱮ ᱞᱮ ᱛᱟᱦᱮᱸ ᱩᱛᱟᱹᱨ ᱮᱱᱟ᱾ ᱟᱪᱪᱷᱟ, ᱱᱚᱰᱮ ᱧᱮᱞᱚᱜᱼᱟ ᱡᱮ ᱪᱩᱱᱩ ᱢᱩᱨᱢᱩ, ᱜᱩᱨᱩ ᱜᱚᱢᱠᱮᱭᱟᱜ ᱡᱟᱦᱟᱸ ᱧᱩᱛᱩᱢ ᱛᱟᱭ ᱥᱮ ᱪᱩᱱᱩ ᱦᱚᱸ, ᱩᱱᱤ ᱫᱚ ᱚᱨᱤᱡᱤᱱᱟᱞ ᱛᱟᱦᱮᱸ ᱪᱩᱱᱩ ᱧᱩᱛᱩᱢᱟᱭ ᱛᱟᱦᱮᱸᱫ᱾ ᱡᱮᱛᱮ ᱵᱮᱲᱮ ᱩᱱᱤ ᱦᱩᱰᱤᱧ ᱵᱮᱲᱟ ᱨᱮ ᱩᱛᱤ ᱥᱩᱛᱤ ᱨᱟᱜᱮᱜᱼᱟᱭ, ᱟᱫᱚ ᱩᱱᱤ ᱫᱚ ᱢᱤᱫᱴᱟᱝ ᱚᱡᱷᱟ ᱴᱷᱮᱡ ᱠᱚ ᱤᱫᱤ ᱠᱮᱫᱟ, ᱩᱱᱤ ᱫᱚᱭ ᱧᱩᱛᱩᱢᱟᱭᱟ ᱨᱚᱜᱷᱩᱱᱟᱛᱷ᱾ ᱞᱟᱥᱴ ᱨᱮ ᱛᱟᱢ ᱫᱚ ᱩᱱᱤ ᱨᱚᱜᱷᱩᱱᱟᱛᱷ ᱠᱚ ᱧᱩᱛᱩᱢ ᱠᱮᱫᱮ ᱠᱷᱟᱡ ᱫᱚ ᱟᱨ ᱚᱱᱟ ᱨᱟᱜ ᱠᱚᱫᱚᱭ ᱛᱷᱤᱨ ᱮᱱᱟ᱾ ᱩᱱᱤ ᱫᱚ ᱚᱠᱟ ᱨᱤᱱᱤᱡ ᱠᱟᱱᱟ, ᱩᱱᱤ ᱡᱟᱦᱟᱸᱭ? ᱩᱱᱤ ᱫᱚ ᱱᱚᱣᱟ ᱰᱟᱸᱰᱵᱩᱥ ᱰᱟᱦᱟᱨᱰᱤ ᱨᱤᱱᱤᱡ ᱜᱮ᱾ ᱟᱯᱮ ᱱᱚᱣᱟ ᱟᱹᱛᱩ ᱜᱮ ᱠᱟᱱᱟ? ᱦᱮᱸ, ᱦᱮᱸ᱾ ᱟᱪᱪᱷᱟ, ᱦᱳᱭ᱾ ᱩᱱᱤ ᱫᱚ ᱠᱤᱥᱠᱩ ᱦᱚᱲ ᱠᱟᱱ ᱛᱟᱦᱮᱸᱫ᱾ ᱠᱤᱥᱠᱩ᱾ ᱦᱮᱸ᱾ ᱡᱮ ᱱᱚᱰᱮ ᱢᱤᱫᱴᱟᱝ ᱦᱤᱡᱩᱜ ᱠᱟᱱᱟ ᱡᱮ ᱪᱩᱱᱩ ᱢᱩᱨᱢᱩ, ᱥᱤᱫᱩ ᱠᱟᱹᱱᱦᱩ ᱨᱮᱱ ᱟᱡ ᱵᱟᱵᱟ ᱦᱚᱸ ᱠᱤᱱᱛᱩ ᱪᱩᱱᱩ ᱢᱩᱨᱢᱩ᱾ ᱟᱯᱮ ᱡᱟᱦᱟᱸ ᱯᱟᱹᱨᱤᱥ ᱨᱮᱱᱟᱜ ᱡᱟᱦᱟᱸ ᱢᱩᱨᱢᱩ ᱨᱮᱭᱟᱜ ᱦᱚᱸ ᱢᱤᱫᱚᱜ ᱠᱟᱱ ᱜᱮᱭᱟ, ᱟᱯᱮ ᱠᱤ ᱟᱯᱮ ᱞᱮᱠᱟ ᱠᱟᱱ ᱜᱮᱭᱟ ᱯᱮ? ᱥᱮ ᱚᱱᱠᱟ ᱜᱮᱞᱮ ᱵᱩᱡᱷᱟᱹᱣᱮᱫᱼᱟ ᱯᱟᱞᱮ, ᱚᱱᱟ ᱫᱚ ᱱᱟᱦᱟᱜ ᱟᱵᱟᱨ ᱠᱟᱱᱟ᱾ ᱥᱤᱫᱩ ᱠᱟᱹᱱᱦᱩ ᱛᱤᱠᱤᱱ ᱦᱚᱸ ᱢᱩᱨᱢᱩ ᱦᱚᱲ ᱜᱮ, ᱪᱟᱸᱫᱽ ᱵᱷᱟᱭᱨᱳ ᱦᱚᱸ, ᱛᱤᱞᱠᱟᱹ ᱵᱟᱵᱟ ᱦᱚᱸ, ᱡᱚᱛᱚ ᱜᱮ ᱢᱟᱱᱮ ᱢᱩᱨᱢᱩ ᱦᱚᱲ ᱠᱚ ᱛᱟᱦᱮᱸ ᱠᱟᱱᱟ᱾ ᱱᱚᱜᱼᱚᱭ ᱡᱮ ᱟᱛᱳ ᱫᱤᱥᱚᱢ ᱞᱟᱹᱭ ᱜᱟᱱᱚᱜᱼᱟ, ᱜᱚᱴᱟ ᱵᱮᱝᱜᱚᱞ ᱥᱮ ᱟᱥᱟᱢ ᱥᱮᱫ, ᱜᱚᱴᱟ ᱥᱮᱫ ᱜᱮ ᱱᱚᱜᱼᱚᱭ ᱚᱞᱪᱤᱠᱤ ᱨᱮᱭᱟᱜ ᱪᱷᱟᱲᱟᱣ ᱯᱟᱥᱱᱟᱣ ᱦᱩᱭ ᱩᱛᱟᱹᱨ ᱟᱠᱟᱱᱟ᱾ ᱟᱯᱮ ᱱᱚᱣᱟ ᱰᱟᱱᱵᱚᱥ ᱟᱛᱳ ᱨᱮ ᱪᱮᱫ ᱞᱮᱠᱟ ᱯᱮ ᱧᱮᱞ ᱧᱟᱢ ᱮᱫᱟ ᱱᱚᱣᱟ ᱜᱩᱨᱩ ᱜᱚᱢᱠᱮᱭᱟᱜ ᱡᱟᱦᱟᱸ ᱪᱤᱠᱤ ᱯᱟᱥᱱᱟᱣ ᱨᱮᱭᱟᱜ ᱠᱟᱹᱢᱤ ᱠᱚ ᱥᱮ ᱥᱮᱪᱮᱫ ᱨᱮᱭᱟᱜ ᱠᱟᱹᱢᱤ ᱠᱚ? ᱦᱳᱭ, ᱱᱤᱛᱚᱜ ᱫᱤᱥᱚᱢ ᱥᱮᱫ ᱜᱚᱴᱟ ᱜᱮ ᱯᱟᱥᱱᱟᱣ ᱟᱠᱟᱱ ᱜᱮᱭᱟ, ᱜᱚᱴᱟ ᱜᱮ᱾ ᱪᱟᱹᱞᱩ ᱟᱠᱟᱱ ᱜᱮᱭᱟ᱾ ᱱᱩᱭ ᱡᱮ ᱱᱚᱜᱼᱚᱭ ᱵᱮᱝᱜᱚᱞ ᱨᱮᱫᱚ ᱵᱚᱸᱜᱟ ᱞᱮᱠᱟ ᱜᱮ ᱢᱟᱱᱟᱣ᱾ ᱦᱚᱸ, ᱵᱚᱸᱜᱟ ᱞᱮᱠᱟ ᱜᱮ ᱚᱸᱰᱮ ᱫᱚᱠᱚ ᱢᱟᱱᱟᱣᱮ ᱠᱟᱱᱟ᱾ ᱦᱳᱭ, ᱵᱚᱸᱜᱟ ᱞᱮᱠᱟ ᱜᱮ᱾ ᱟᱯᱮ ᱱᱚᱣᱟ ᱠᱚ ᱟᱸᱡᱚᱢ ᱠᱟᱛᱮ ᱪᱮᱫ ᱞᱮᱠᱟ ᱯᱮ ᱟᱹᱭᱠᱟᱹᱣ ᱮᱫᱟ? ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱩᱱᱤ ᱧᱩᱛᱩᱢ ᱛᱮ ᱠᱚᱞᱮᱡᱽ ᱠᱚᱨᱮ ᱦᱚᱸ ᱧᱩᱛᱩᱢ ᱦᱩᱭ ᱟᱠᱟᱱᱟ᱾ ᱦᱮᱸ, ᱦᱮᱸ, ᱦᱮᱸ᱾ ᱜᱚᱴᱟ᱾ ᱱᱚᱣᱟ ᱟᱵᱚ ᱢᱚᱭᱩᱨᱵᱷᱚᱸᱡᱽ ᱨᱮᱦᱚᱸ ᱩᱱᱤ ᱧᱩᱛᱩᱢ ᱛᱮ ᱢᱟᱱᱮ ᱦᱚᱥᱯᱤᱴᱟᱞ ᱠᱚᱦᱚᱸ ᱵᱮᱱᱟᱣ ᱟᱠᱟᱱᱟ, ᱢᱮᱰᱤᱠᱮᱞ ᱠᱚᱞᱮᱡᱽ ᱢᱮᱱᱛᱮ ᱵᱮᱱᱟᱣ ᱟᱠᱟᱱᱟ ᱟᱵᱚ ᱚᱱᱟ ᱵᱟᱨᱤᱯᱚᱫᱟ ᱨᱮ᱾ ᱦᱮᱸ᱾ ᱱᱚᱜᱼᱚᱭ ᱡᱮ ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱥᱟᱶᱛᱮ ᱚᱞᱪᱤᱠᱤ ᱨᱮᱭᱟᱜ 100 ᱥᱮᱨᱢᱟ ᱢᱟᱱᱟᱜ ᱠᱟᱱ ᱫᱚ, ᱟᱯᱮ ᱚᱱᱟᱨᱮ ᱪᱮᱫ ᱞᱮᱠᱟ ᱨᱟᱹᱥᱠᱟᱹ ᱯᱮ ᱟᱹᱭᱠᱟᱹᱣ ᱮᱫᱟ? ᱚᱱᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱢᱟᱱᱮ ᱵᱤᱨᱟᱴ ᱫᱤᱥᱚᱢ ᱯᱮᱲᱟ ᱠᱚ ᱦᱤᱡᱩᱜ ᱠᱟᱱᱟ, ᱟᱵᱚᱨᱮᱱ ᱢᱟᱨᱟᱝ ᱢᱟᱨᱟᱝ ᱢᱤᱱᱤᱥᱴᱟᱨ ᱠᱚ ᱦᱤᱡᱩᱜ ᱠᱟᱱᱟ, ᱢᱩᱠᱠᱷᱚ ᱢᱚᱱᱛᱨᱤ ᱢᱳᱦᱚᱱ ᱪᱚᱨᱚᱬ ᱢᱟᱹᱡᱷᱤ ᱠᱟᱱᱟ ᱪᱮ ᱵᱟᱝ? ᱦᱮᱸ, ᱢᱳᱦᱚᱱ ᱪᱚᱨᱚᱬ ᱢᱟᱹᱡᱷᱤ ᱛᱟᱹᱠᱤᱱ ᱦᱚᱸ ᱠᱤᱱ ᱦᱮᱡ ᱥᱮᱴᱮᱨᱚᱜ ᱠᱟᱱᱟ᱾ ᱜᱩᱨᱩ ᱜᱚᱢᱠᱮ ᱞᱟᱹᱭᱛᱮ ᱟᱨ ᱪᱮᱫ ᱠᱚ ᱦᱩᱭ ᱞᱮᱱᱠᱷᱟᱱ ᱟᱯᱮ ᱟᱨᱦᱚᱸ ᱱᱟᱯᱟᱭ ᱧᱚᱜ ᱯᱮ ᱵᱩᱡᱷᱟᱹᱣ ᱠᱮᱭᱟ ᱜᱷᱟᱨᱚᱸᱡᱽ ᱞᱮᱠᱟ ᱠᱟᱛᱮ? ᱡᱩᱫᱤ ᱯᱮ ᱞᱟᱹᱭ ᱠᱮᱭᱟ ᱡᱮ ᱱᱤᱭᱟᱹ ᱠᱚ ᱦᱩᱭ ᱞᱮᱱᱠᱷᱟᱱ ᱟᱨᱦᱚᱸ ᱱᱟᱯᱟᱭ ᱠᱚᱜᱼᱟ᱾ ᱦᱳᱭ, ᱟᱵᱚ ᱡᱚᱛᱚ ᱥᱠᱩᱞ ᱨᱮ ᱢᱟᱱᱮ ᱟᱵᱚᱣᱟᱜ ᱚᱞ ᱪᱤᱠᱤ ᱠᱚᱛᱮ ᱚᱞ ᱦᱩᱭᱩᱜ ᱢᱟ, ᱟᱨ ᱚᱸᱰᱮ ᱠᱷᱚᱱ ᱟᱵᱚᱨᱮᱱ ᱦᱚᱸ ᱥᱟᱱᱛᱟᱲᱤ ᱢᱟᱪᱮᱫ ᱠᱚ ᱫᱚᱦᱚ ᱠᱚᱜ ᱢᱟ᱾